ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱥᱳᱥᱟᱞ ᱢᱤᱰᱤᱭᱟ ᱜᱷᱟᱱᱴᱟ ᱜᱷᱟᱱᱴᱟ ᱛᱮ ᱢᱤᱫᱴᱟᱝ ᱪᱤᱛᱟᱹᱨ ᱨᱮ ᱯᱩᱨᱟᱹᱧ ᱟᱠᱚᱴ ᱩᱛᱟᱹᱨ ᱮᱱᱟ᱾ ᱠᱤᱪᱷᱩ ᱥᱚᱢᱚᱭᱤᱧ ᱧᱮᱞ ᱠᱮᱫ ᱛᱟᱭᱚᱢ ᱤᱧ ᱩᱭᱦᱟᱹᱨ ᱟᱹᱪᱩᱨ ᱠᱮᱜᱼᱟ᱾ ᱩᱭᱦᱟᱹᱨ ᱟᱹᱪᱩᱨ ᱛᱟᱭᱚᱢ ᱱᱚᱣᱟ ᱵᱷᱤᱰᱤᱭᱳᱧ ᱟᱹᱜᱩᱭᱮᱫᱼᱟ᱾ ᱟᱫᱚ ᱱᱚᱣᱟ ᱵᱷᱤᱰᱤᱭᱳ ᱧᱮᱞ ᱠᱟᱛᱮ ᱴᱷᱤᱠᱟᱜ ᱤᱧ ᱩᱭᱦᱟᱹᱨ ᱠᱟᱜᱼᱟ ᱥᱮ ᱵᱷᱩᱞᱟᱜ ᱤᱧ ᱩᱭᱦᱟᱹᱨ ᱠᱟᱜᱼᱟ, ᱠᱚᱢᱮᱱᱴ ᱠᱟᱛᱮ ᱱᱤᱦᱟᱹᱛ ᱯᱮ ᱵᱟᱰᱟᱭ ᱦᱚᱪᱚᱧᱟ᱾ ᱢᱤᱫᱴᱟᱝ ᱡᱟᱛᱨᱟ ᱪᱟᱹᱞᱩ ᱞᱮᱱᱟ, ᱟᱹᱰᱤᱜᱟᱱ ᱦᱚᱲ ᱠᱚ ᱡᱟᱣᱨᱟ ᱟᱠᱟᱱᱟ, ᱢᱤᱫᱴᱟᱝ ᱥᱤᱱ ᱪᱟᱹᱞᱩ ᱟᱠᱟᱱᱟ᱾ ᱟᱨ ᱚᱱᱟ ᱥᱤᱱ ᱫᱚ ᱦᱩᱭᱩᱜ ᱠᱟᱱᱟ ᱠᱚᱠᱚᱭ ᱥᱤᱱ᱾ ᱱᱚᱜᱼᱚᱭ ᱱᱚᱰᱮ ᱜᱮᱛᱚᱧ ᱟᱠᱚᱴ ᱮᱱᱟ, ᱠᱚᱠᱚᱭ ᱥᱤᱱ᱾ ᱟᱨ ᱱᱚᱣᱟ ᱫᱚ ᱢᱤᱫᱴᱟᱝ ᱡᱟᱛᱨᱟ ᱨᱮᱱᱟᱜ ᱥᱤᱱ ᱫᱚ ᱵᱟᱝ ᱠᱟᱱᱟ, ᱟᱭᱢᱟ ᱜᱟᱱ ᱡᱟᱛᱨᱟ ᱨᱮ ᱟᱹᱰᱤ ᱜᱟᱱᱤᱧ ᱧᱮᱞ ᱠᱟᱜᱼᱟ, ᱚᱱᱟ ᱠᱷᱟᱹᱛᱤᱨᱤᱧ ᱩᱭᱦᱟᱹᱨ ᱠᱮᱜᱼᱟ᱾ ᱡᱩᱫᱤ ᱢᱤᱫᱴᱟᱝ ᱵᱟᱨᱭᱟᱧ ᱧᱮᱞ ᱠᱮᱭᱟ, ᱛᱚᱵᱮ ᱫᱚ ᱵᱟᱹᱧ ᱩᱭᱦᱟᱹᱨ ᱟᱹᱪᱩᱨ ᱠᱮᱭᱟ᱾ ᱡᱟᱦᱟᱸ ᱛᱤᱱᱟᱹᱜ ᱜᱮ ᱚᱯᱮᱨᱟ ᱯᱟᱨᱴᱤ, ᱡᱟᱦᱟᱸ ᱛᱤᱱᱟᱹᱜ ᱜᱮ ᱡᱟᱛᱨᱟ ᱯᱟᱨᱴᱤ ᱢᱟᱨᱟᱝ ᱢᱟᱨᱟᱝᱟᱜ ᱠᱚᱢᱯᱤᱴᱤᱥᱚᱱ ᱡᱟᱛᱨᱟ ᱦᱩᱭᱮᱱ, ᱚᱯᱮᱨᱟ ᱦᱩᱭᱮᱱ, ᱡᱷᱚᱛᱚ ᱡᱟᱛᱨᱟ ᱨᱮᱜᱮ ᱢᱤᱫᱴᱟᱝ ᱥᱤᱱ ᱫᱚ ᱛᱟᱦᱮᱱ ᱜᱮᱭᱟ, ᱠᱚᱢᱚᱱ ᱥᱤᱱ, ᱚᱱᱟ ᱫᱚ ᱦᱩᱭᱩᱜ ᱠᱟᱱᱟ ᱠᱚᱠᱚᱭ ᱥᱤᱱ᱾ ᱢᱤᱢᱤᱫᱴᱟᱝ ᱥᱤᱱ ᱨᱮᱫᱚ ᱦᱟᱲᱟᱢᱮ ᱠᱚᱠᱚᱭᱟᱭ, ᱢᱤᱢᱤᱫᱴᱟᱝ ᱥᱤᱱ ᱨᱮᱫᱚ ᱠᱩᱲᱤ ᱠᱚᱠᱚᱭᱟᱭ, ᱢᱤᱢᱤᱫᱴᱟᱝ ᱥᱤᱱ ᱨᱮᱫᱚ ᱠᱚᱲᱟᱭ ᱠᱚᱠᱚᱭᱟᱭ, ᱵᱟᱠᱷᱟᱡ ᱵᱩᱰᱷᱟᱹ ᱵᱩᱰᱷᱤ ᱠᱤᱱ ᱠᱚᱠᱚᱭᱟ, ᱦᱟᱲᱟᱢ ᱵᱩᱰᱷᱤ, ᱟᱨ ᱢᱤᱢᱤᱫᱴᱟᱝ ᱥᱤᱱ ᱨᱮᱫᱚ ᱜᱤᱫᱽᱨᱟᱹ ᱠᱤᱱ ᱠᱚᱠᱚᱭᱟ᱾ ᱟᱫᱚ ᱱᱚᱜᱼᱚᱭ ᱡᱟᱦᱟᱸ ᱪᱟᱹᱞᱩ ᱟᱠᱟᱱᱟ ᱥᱤᱱ, ᱱᱚᱣᱟ ᱫᱚ ᱜᱤᱫᱽᱨᱟᱹ ᱠᱤᱱ ᱠᱚᱠᱚᱭ ᱠᱟᱱᱟ, ᱚᱱᱟ ᱠᱷᱟᱹᱛᱤᱨ ᱤᱧ ᱫᱩᱧ ᱩᱭᱦᱟᱹᱨ ᱟᱹᱪᱩᱨ ᱠᱮᱜᱼᱟ᱾ ᱢᱟᱱᱮ ᱵᱷᱟᱹᱵᱤ ᱛᱟᱵᱚᱱ ᱯᱮ, ᱪᱮᱫ ᱥᱤᱠᱷᱱᱟᱹᱛ ᱵᱚᱱ ᱮᱢᱮᱜᱼᱟ ᱡᱟᱛᱨᱟ ᱢᱟᱫᱽᱫᱷᱚᱢ ᱛᱮ᱾ ᱡᱷᱚᱛᱚ ᱥᱤᱱ, ᱢᱟᱱᱮ ᱡᱷᱚᱛᱚ ᱡᱟᱛᱨᱟ ᱨᱮᱜᱮ ᱱᱚᱣᱟ ᱥᱤᱱ ᱫᱚ ᱢᱮᱪᱚᱜ ᱠᱟᱱᱟ, ᱠᱚᱠᱚᱭ ᱥᱤᱱ᱾ ᱪᱮᱫ ᱠᱚᱠᱚᱭ ᱥᱤᱱ ᱫᱚᱦᱚ ᱴᱷᱤᱠ ᱜᱮᱭᱟ ᱯᱮ ᱵᱷᱟᱹᱵᱤᱭᱮᱜᱼᱟ? ᱟᱵᱚ ᱪᱮᱫ ᱵᱚᱱ ᱪᱮᱫᱚᱜ ᱠᱟᱱᱟ? ᱡᱟᱦᱟᱱᱟᱜ ᱜᱮ ᱥᱳᱥᱟᱭᱴᱤ ᱨᱮ ᱡᱟᱦᱟᱸ ᱞᱮᱠᱟ ᱥᱛᱷᱤᱛᱤ ᱨᱮ ᱢᱮᱱᱟᱜ ᱵᱚᱱᱟ, ᱥᱟᱯᱳᱡᱽ ᱢᱤᱫ ᱦᱚᱲᱮ ᱨᱮᱸᱜᱮᱡ ᱜᱮᱭᱟᱭ, ᱢᱤᱫ ᱦᱚᱲᱮ ᱠᱤᱥᱟᱹᱬ ᱜᱮᱭᱟᱭ, ᱡᱟᱦᱟᱸ ᱞᱮᱠᱟ ᱜᱮ, ᱡᱩᱫᱤ ᱡᱟᱦᱟᱱᱟᱜ ᱜᱮ ᱮᱴᱠᱮᱴᱚᱬᱮ ᱦᱤᱡᱩᱜ ᱠᱟᱱᱟ, ᱱᱚᱝᱠᱟ ᱥᱤᱱ ᱦᱩᱭ ᱠᱚᱜᱼᱟ, ᱩᱱᱠᱤᱱ ᱜᱤᱫᱽᱨᱟᱹ ᱨᱮᱱ ᱟᱭᱳᱼᱵᱟᱵᱟ ᱠᱤᱱ ᱜᱚᱡ ᱠᱚᱜᱼᱟ, ᱵᱟᱠᱷᱟᱡ ᱫᱚ ᱩᱱᱠᱤᱱ ᱜᱤᱫᱽᱨᱟᱹ ᱠᱚ ᱞᱟᱜᱟ ᱚᱰᱚᱠ ᱠᱟᱹᱠᱤᱱᱟ, ᱱᱚᱜᱼᱚ ᱱᱚᱝᱠᱟᱱᱟᱜ ᱥᱤᱱ ᱦᱩᱭ ᱠᱚᱜᱼᱟ᱾ ᱚᱱᱟ ᱠᱷᱟᱹᱛᱤᱨ ᱢᱩᱪᱟᱹᱫ ᱨᱮᱠᱤᱱ ᱠᱚᱠᱚᱭ ᱠᱟᱱᱟ᱾ ᱡᱷᱚᱛᱚ ᱡᱟᱛᱨᱟ ᱨᱮᱜᱮ ᱚᱱᱠᱟᱱ ᱥᱤᱱ᱾ ᱤᱧᱟᱹᱜ ᱞᱟᱹᱭ ᱫᱚ, ᱠᱚᱠᱚᱭ ᱥᱤᱱ ᱫᱚᱦᱚ ᱫᱚ ᱵᱟᱭ ᱫᱚᱨᱠᱟᱨᱚᱜ ᱠᱟᱱᱟ᱾ ᱠᱚᱠᱚᱭ ᱥᱤᱱ ᱵᱚᱫᱚᱞ ᱛᱮ ᱟᱵᱚ ᱮᱴᱟᱜ ᱥᱤᱱ ᱵᱚᱱ ᱫᱚᱦᱚ ᱫᱟᱲᱮᱭᱟᱜᱼᱟ᱾ ᱠᱟᱹᱢᱤᱭᱮᱫ ᱟᱹᱠᱤᱱ, ᱠᱷᱟᱴᱟᱜ ᱠᱟᱱᱟ ᱠᱤᱱ, ᱚᱱᱠᱟᱱ ᱥᱤᱱ ᱦᱚᱸᱛᱚ ᱵᱚᱱ ᱫᱚᱦᱚ ᱫᱟᱲᱮᱭᱟᱜᱼᱟ᱾ ᱞᱟᱡ ᱵᱟᱠᱷᱨᱟ ᱠᱤᱱ ᱡᱟᱦᱟᱱᱟᱜ ᱜᱮᱠᱤᱱ ᱵᱮᱯᱟᱨᱮᱜᱼᱟ, ᱠᱟᱹᱴᱤᱡ ᱠᱟᱹᱴᱤᱡ ᱵᱮᱯᱟᱨ, ᱚᱱᱠᱟᱱ ᱥᱤᱱ ᱦᱚᱸᱛᱚ ᱵᱚᱱ ᱫᱚᱦᱚ ᱫᱟᱲᱮᱭᱟᱜᱼᱟ᱾ ᱚᱱᱟ ᱠᱟᱹᱴᱤᱡ ᱠᱟᱹᱴᱤᱡ ᱵᱮᱯᱟᱨ, ᱫᱷᱚᱨᱚ ᱡᱮ ᱡᱟᱦᱟᱱᱟᱜ ᱵᱮᱞᱩᱱ ᱛᱟᱱᱟᱜ ᱠᱤᱱ ᱵᱮᱯᱟᱨᱮᱜᱼᱟ, ᱚᱱᱟ ᱵᱮᱯᱟᱨ ᱥᱤᱱ ᱫᱚᱦᱚ ᱞᱮᱠᱷᱟᱱ ᱪᱤᱠᱟᱹᱜᱼᱟ? ᱱᱩᱠᱩ ᱡᱮ ᱜᱤᱫᱽᱨᱟᱹ ᱡᱟᱦᱟᱸᱭ ᱠᱚᱠᱚ ᱧᱮᱞᱮᱜᱼᱟ, ᱩᱱᱠᱩ ᱥᱟᱞᱟᱜ ᱦᱚᱸ ᱡᱟᱦᱟᱸ ᱛᱤᱥ ᱡᱩᱫᱤ ᱚᱱᱠᱟᱱ ᱜᱷᱚᱴᱚᱱᱟ ᱜᱷᱚᱴᱟᱜᱼᱟ, ᱟᱠᱚᱨᱮᱱ ᱟᱭᱳᱼᱵᱟᱵᱟ ᱡᱩᱫᱤ ᱠᱚ ᱜᱚᱡᱚᱜᱼᱟ, ᱩᱱᱠᱩ ᱫᱚ ᱵᱟᱠᱚ ᱠᱚᱠᱚᱭᱟ᱾ ᱡᱟᱦᱟᱱᱟᱜ ᱜᱮᱠᱚ ᱵᱮᱯᱟᱨᱟ᱾ ᱟᱵᱚ ᱡᱩᱫᱤ ᱵᱮᱯᱟᱨ ᱥᱤᱱ ᱵᱚᱱ ᱫᱚᱦᱚᱭᱟ, ᱛᱚᱵᱮ ᱫᱚᱠᱚ ᱵᱮᱯᱟᱨᱟ᱾ ᱟᱨ ᱟᱵᱚ ᱢᱟ ᱡᱷᱚᱛᱚ ᱨᱮᱜᱮ ᱠᱚᱠᱚᱭ ᱥᱤᱱ ᱜᱮᱵᱚᱱ ᱫᱚᱦᱚᱭᱮᱜᱼᱟ᱾ ᱢᱟᱱᱮ ᱟᱵᱚ ᱫᱚ ᱟᱭᱳ ᱵᱟᱵᱟ ᱠᱚ ᱜᱚᱡᱚᱜ ᱠᱷᱟᱱ ᱫᱚᱵᱚᱱ ᱠᱚᱠᱚᱭᱟ᱾ ᱡᱩᱫᱤ ᱱᱚᱣᱟ ᱥᱤᱱ ᱦᱤᱥᱟᱹᱵ ᱛᱮᱵᱚᱱ ᱥᱮᱱᱚᱜᱼᱟ, ᱛᱚᱵᱮ ᱢᱟ ᱤᱧ ᱢᱟ ᱱᱤᱛ ᱫᱚ ᱟᱹᱰᱤ ᱢᱟᱨᱟᱝ ᱠᱚᱠᱚᱭ ᱡᱩᱜᱤᱧ ᱯᱟᱞᱴᱟᱣ ᱠᱚᱜᱼᱟ ᱦᱩᱱᱟᱹᱝ᱾ ᱪᱮᱫᱟᱜ ᱥᱮ ᱡᱚᱠᱷᱚᱱ ᱜᱨᱮᱡᱩᱭᱮᱥᱚᱱ ᱤᱧ ᱚᱞᱚᱜ ᱠᱟᱱ ᱛᱟᱦᱮᱸᱜᱼᱟ, ᱤᱱᱟᱹ ᱚᱠᱛᱚ ᱨᱮ ᱤᱧ ᱵᱟᱵᱟᱭ ᱵᱚᱸᱜᱟ ᱛᱟᱞᱟᱭᱮᱱᱟᱭ᱾ ᱤᱧ ᱢᱟ ᱛᱚᱵᱮ ᱠᱚᱠᱚᱭ ᱡᱩᱜᱤᱧ ᱯᱟᱞᱴᱟᱣ ᱠᱚᱜᱼᱟ ᱦᱩᱱᱟᱹᱝ, ᱛᱷᱟᱹᱨᱤ ᱥᱟᱵ ᱠᱟᱛᱮ ᱤᱧ ᱫᱟᱬᱟ ᱠᱮᱭᱟ᱾ ᱵᱟᱦᱨᱮ ᱫᱤᱥᱚᱢᱤᱧ ᱪᱟᱞᱟᱣᱮᱱᱟ, ᱠᱟᱹᱢᱤ ᱠᱚ ᱵᱟᱹᱧ ᱧᱟᱢ ᱞᱮᱜᱼᱟ, ᱢᱩᱪᱟᱹᱫ ᱨᱮ ᱯᱟᱹᱭᱠᱷᱟᱱᱟ ᱥᱟᱯᱷᱟ ᱠᱟᱹᱢᱤᱧ ᱧᱟᱢ ᱠᱮᱜᱼᱟ᱾ ᱯᱟᱹᱭᱠᱷᱟᱱᱟ ᱠᱚ ᱥᱟᱯᱷᱟ ᱵᱟᱲᱟ ᱠᱟᱛᱮᱫ ᱤᱱᱟᱹ ᱛᱟᱭᱚᱢ ᱵᱟᱹᱭ ᱵᱟᱹᱭ ᱛᱮ ᱮᱴᱟᱜ ᱠᱟᱹᱢᱤ ᱠᱚᱧ ᱧᱟᱢ ᱠᱮᱜᱼᱟ᱾ ᱤᱱᱟᱹ ᱛᱟᱭᱚᱢ ᱯᱚᱭᱥᱟ ᱯᱚᱛᱨᱚ ᱠᱚᱧ ᱡᱚᱜᱟᱲ ᱠᱮᱜᱼᱟ᱾ ᱛᱟᱯᱚᱨᱮ ᱥᱤᱪᱩᱭᱮᱥᱚᱱ ᱱᱚᱝᱠᱟᱭᱮᱱᱟ ᱡᱮ ᱢᱚᱴᱟᱢᱩᱴᱤ ᱤᱭᱩᱴᱩᱵᱽ ᱫᱩᱱᱤᱭᱟᱹ ᱨᱮ ᱟᱬᱜᱚ ᱠᱟᱛᱮ ᱱᱤᱛᱟᱜ ᱱᱚᱜᱼᱚᱭ ᱩᱯᱨᱩᱢᱤᱧ ᱵᱮᱱᱟᱣ ᱠᱟᱜᱼᱟ᱾ ᱤᱧ ᱫᱚ ᱦᱟᱨ ᱫᱚ ᱵᱟᱹᱧ ᱢᱟᱱᱟᱣ ᱟᱠᱟᱱᱟ, ᱯᱟᱹᱭᱠᱷᱟᱱᱟ ᱥᱟᱯᱷᱟ ᱚᱠᱛᱚ ᱦᱚᱸ ᱦᱟᱨ ᱵᱟᱹᱧ ᱢᱟᱱᱟᱣ ᱟᱠᱟᱱᱟ, ᱥᱮ ᱮᱴᱟᱜ ᱠᱟᱹᱢᱤ ᱚᱠᱛᱚ ᱦᱚᱸ ᱦᱟᱨ ᱵᱟᱹᱧ ᱢᱟᱱᱟᱣ ᱟᱠᱟᱱᱟ᱾ ᱢᱩᱪᱟᱹᱫ ᱨᱮ ᱵᱟᱹᱭ ᱵᱟᱹᱭ ᱛᱮ ᱴᱷᱤᱠ ᱞᱮᱵᱮᱞ ᱨᱤᱧ ᱥᱮᱴᱮᱨ ᱤᱫᱤᱜ ᱠᱟᱱᱟ, ᱵᱟᱹᱭ ᱵᱟᱹᱭ ᱛᱮ ᱟᱵᱚ ᱥᱳᱥᱟᱭᱴᱤ ᱨᱮᱱᱟᱜ ᱴᱷᱤᱠ ᱞᱮᱵᱮᱞ ᱨᱮ᱾ ᱡᱟᱦᱟᱸᱭ ᱠᱚ ᱪᱮᱛᱟᱱ ᱨᱮᱠᱚ ᱫᱩᱲᱩᱵ ᱟᱠᱟᱱᱟ, ᱢᱟᱱᱮ ᱡᱟᱦᱟᱸᱭ ᱠᱚ ᱠᱤᱥᱟᱹᱬ ᱦᱚᱲ, ᱩᱱᱠᱩᱧ ᱯᱷᱚᱞᱳ ᱠᱟᱜ ᱠᱚᱣᱟ᱾ ᱪᱤᱠᱟᱹᱛᱮ ᱤᱧ ᱦᱚᱸ ᱩᱱᱠᱩ ᱞᱮᱠᱟᱧ ᱵᱮᱱᱟᱜᱼᱟ, ᱤᱧ ᱴᱷᱮᱡ ᱦᱚᱸ ᱪᱤᱠᱟᱹᱛᱮ ᱴᱟᱠᱟ ᱯᱩᱭᱥᱟᱹ ᱦᱤᱡᱩᱜᱼᱟ, ᱤᱧ ᱴᱷᱮᱡ ᱦᱚᱸ ᱪᱤᱠᱟᱹᱛᱮ ᱜᱟᱹᱰᱤ ᱢᱚᱴᱚᱨ ᱛᱟᱦᱮᱱᱟ, ᱚᱱᱟ ᱠᱷᱟᱹᱛᱤᱨ ᱤᱧ ᱪᱷᱩᱴᱟᱹᱣ ᱟᱠᱟᱱᱟ᱾ ᱟᱨ ᱡᱩᱫᱤ ᱤᱧ ᱦᱚᱸ, ᱡᱩᱫᱤ ᱵᱟᱵᱟᱭ ᱜᱚᱡ ᱮᱱᱟᱭ, ᱢᱩᱨᱩᱵᱤ, ᱚᱲᱟᱜ ᱨᱤᱱᱤᱡ ᱢᱩᱨᱩᱵᱤ ᱜᱚᱡ ᱮᱱᱟᱭ, ᱤᱱᱠᱚᱢ ᱥᱳᱨᱥ ᱵᱚᱱᱫ ᱮᱱᱟ, ᱦᱟᱯᱤᱧ ᱠᱚᱠᱚᱭᱟ, ᱡᱩᱫᱤ ᱚᱱᱠᱟᱧ ᱩᱭᱦᱟᱹᱨ ᱠᱮᱭᱟ, ᱤᱧ ᱦᱚᱸ ᱠᱚᱠᱚᱭ ᱡᱩᱜᱤᱧ ᱯᱟᱞᱴᱟᱣ ᱠᱚᱜᱼᱟ᱾ ᱡᱷᱚᱛᱚ ᱡᱟᱛᱨᱟ ᱨᱮᱜᱮ ᱡᱷᱚᱛᱚ ᱥᱤᱱ ᱜᱮ ᱥᱚᱢᱟᱱᱚᱜ ᱠᱟᱱᱟ, ᱚᱱᱟ ᱢᱟᱱᱮ ᱠᱚᱠᱚᱭ ᱥᱤᱱ ᱫᱚ᱾ ᱦᱟᱴᱴᱟ ᱠᱟᱴᱴᱟ ᱦᱚᱲ ᱦᱚᱸ ᱞᱟᱜᱟ ᱩᱰᱩᱠ ᱠᱤᱱᱟ ᱠᱚ, ᱟᱫᱚ ᱠᱤᱱ ᱠᱚᱠᱚᱭᱟ᱾ ᱟᱨᱮ ᱵᱷᱟᱹᱭ, ᱠᱚᱠᱚᱭ ᱫᱚ ᱪᱮᱫᱟᱜ? ᱠᱚᱠᱚᱭ ᱵᱚᱫᱚᱞ ᱛᱮᱦᱚᱸ ᱛᱚ ᱮᱴᱟᱜᱟᱜ ᱥᱤᱱ ᱫᱚᱦᱚ ᱜᱟᱱᱚᱜ ᱜᱮᱭᱟ᱾ ᱱᱚᱜᱼᱚᱭ ᱱᱚᱣᱟ ᱫᱚ ᱵᱟᱹᱧ ᱠᱩᱥᱤ ᱠᱟᱣᱟᱜᱼᱟ᱾ ᱡᱟᱦᱟᱱᱟᱜ ᱜᱮᱯᱮ ᱞᱟᱹᱭ ᱠᱮᱫ, ᱚᱠᱚᱭ ᱫᱚᱯᱮ ᱠᱩᱥᱤᱭᱟᱜ ᱠᱟᱱᱟ ᱥᱮ ᱵᱟᱝᱟ, ᱤᱧ ᱫᱚ ᱵᱟᱹᱧ ᱠᱩᱥᱤᱭᱟᱜ ᱠᱟᱱᱟ ᱱᱚᱣᱟ ᱠᱚᱠᱚᱭ ᱥᱤᱱ ᱫᱚ᱾ ᱟᱨ ᱜᱤᱫᱽᱨᱟᱹ ᱠᱤᱱ ᱠᱚᱠᱚᱭ ᱠᱟᱱᱟ᱾ ᱢᱟᱥᱮ, ᱩᱱᱟᱹᱜ ᱜᱟᱱ ᱜᱤᱫᱽᱨᱟᱹ ᱚᱸᱰᱮ ᱧᱮᱧᱮᱞ ᱠᱚ ᱦᱮᱡ ᱟᱠᱟᱱᱟ, ᱩᱱᱟᱹᱜ ᱜᱟᱱ ᱜᱟᱨᱰᱤᱭᱟᱱ ᱧᱮᱧᱮᱞ ᱠᱚ ᱦᱮᱡ ᱟᱠᱟᱱᱟ, ᱦᱟᱲᱟᱢ ᱵᱩᱲᱦᱤ᱾ ᱱᱤᱱᱟᱹᱜ ᱩᱭᱦᱟᱹᱨ ᱛᱟᱵᱚᱱ ᱯᱮ, ᱡᱟᱦᱟᱱᱟᱜ ᱥᱤᱱ ᱵᱚᱱ ᱫᱮᱠᱷᱟᱭᱟ, ᱚᱱᱟ ᱫᱚ ᱟᱵᱚ ᱵᱚᱱ ᱵᱷᱟᱹᱵᱤᱭᱟ ᱮᱱᱴᱟᱨᱴᱮᱱᱢᱮᱱᱴ ᱯᱚᱨᱯᱚᱡᱽ ᱛᱮᱠᱚ ᱦᱟᱛᱟᱭᱟ᱾ ᱵᱟᱝ, ᱢᱤᱢᱤᱫᱴᱟᱝ ᱦᱚᱲ ᱫᱚ ᱚᱸᱰᱮ ᱠᱷᱚᱡ ᱦᱚᱸ ᱥᱤᱠᱷᱱᱟᱹᱛ ᱠᱚ ᱧᱟᱢᱮᱜᱼᱟ᱾ ᱥᱤᱠᱷᱱᱟᱹᱛ ᱠᱚ ᱧᱟᱢᱮᱫ ᱠᱷᱟᱹᱛᱤᱨ ᱦᱚᱸ ᱡᱟᱛᱨᱟ ᱠᱚ ᱧᱮᱞᱮᱜᱼᱟ᱾ ᱤᱧᱟᱹᱜ ᱵᱷᱤᱰᱤᱭᱳ ᱡᱟᱦᱟᱸ ᱛᱤᱱᱟᱹᱜ ᱦᱚᱲ ᱠᱚ ᱧᱮᱞᱮᱜᱼᱟ, ᱢᱟᱱᱮ ᱠᱤᱪᱷᱩ ᱜᱟᱱ ᱢᱮᱱᱟᱜ ᱠᱚᱣᱟ ᱮᱱᱴᱟᱨᱴᱮᱱᱢᱮᱱᱴ, ᱠᱷᱟᱹᱞᱤ ᱠᱚ ᱧᱮᱞ ᱠᱮᱜᱼᱟ, ᱵᱟᱥ, ᱤᱱᱟᱹ ᱯᱚᱨᱮ ᱪᱟᱵᱟ᱾ ᱢᱮᱱᱠᱷᱟᱱ ᱟᱨᱦᱚᱸ ᱟᱹᱰᱤ ᱜᱟᱱ ᱦᱮᱱᱟᱜ ᱠᱚᱣᱟ, ᱩᱱᱠᱩ ᱫᱚ ᱥᱤᱠᱷᱱᱟᱹᱛ ᱠᱚ ᱧᱟᱢᱮᱜᱼᱟ, ᱵᱟᱝᱟ ᱵᱟᱦᱟᱫᱩᱨ ᱫᱟ ᱱᱚᱜᱼᱚᱭ ᱱᱚᱣᱟ ᱠᱟᱛᱷᱟᱭ ᱞᱟᱹᱭ ᱞᱮᱜᱼᱟᱭ, ᱥᱟᱹᱨᱤ ᱠᱟᱛᱷᱟ ᱜᱮᱭ ᱞᱟᱹᱭ ᱠᱟᱜᱼᱟᱭ᱾ ᱥᱚᱛᱚ ᱜᱮ ᱩᱱᱠᱩ ᱫᱚ ᱢᱚᱱᱮ ᱵᱷᱤᱛᱤᱨ ᱨᱮᱠᱚ ᱤᱫᱤᱭᱮᱜᱼᱟ᱾ ᱟᱨ ᱵᱟᱠᱷᱟᱡ ᱫᱚ ᱢᱤᱢᱤᱫᱴᱟᱝ ᱦᱚᱲ ᱡᱮᱠᱚ ᱟᱫᱚᱜ ᱠᱟᱱ ᱫᱚ, ᱚᱱᱮ ᱡᱮ ᱢᱤᱢᱤᱫᱴᱟᱝ ᱛᱟᱞᱟ ᱛᱟᱞᱟᱨᱮ ᱵᱷᱤᱰᱤᱭᱳᱧ ᱵᱮᱱᱟᱣᱮᱫᱼᱟ, ᱪᱤᱠᱟᱹ ᱛᱮᱠᱚ ᱧᱟᱢ ᱨᱩᱣᱟᱹᱲᱚᱜ ᱠᱟᱱᱟ? ᱵᱷᱤᱰᱤᱭᱳ ᱧᱮᱞ ᱠᱟᱛᱮᱫ ᱢᱤᱢᱤᱫᱴᱟᱝ ᱦᱚᱲ ᱠᱚ ᱢᱤᱛᱟᱹᱧ ᱠᱟᱱᱟ, "ᱟᱢᱟᱜ ᱵᱷᱤᱰᱤᱭᱳ ᱧᱮᱞ ᱛᱟᱭᱚᱢ ᱱᱩᱭ ᱦᱚᱲ ᱡᱚᱠᱷᱚᱱᱤᱧ ᱧᱟᱢ ᱠᱮᱫᱮᱭᱟ, ᱤᱧᱤᱧ ᱞᱟᱹᱭᱮᱜᱼᱟ, ᱩᱱᱤ ᱦᱚᱲ ᱜᱮ ᱯᱟᱞᱮ ᱦᱩᱭ ᱠᱚᱜᱼᱟ᱾" ᱱᱚᱜᱼᱚ ᱱᱚᱝᱠᱟ ᱠᱤᱪᱷᱩ ᱜᱟᱱ ᱟᱫ ᱦᱚᱲ ᱦᱚᱸᱠᱚ ᱧᱟᱢ ᱨᱩᱣᱟᱹᱲᱚᱜ ᱠᱟᱱᱟ ᱵᱷᱤᱰᱤᱭᱳ ᱧᱮᱞ ᱛᱟᱭᱚᱢ᱾ ᱛᱚ ᱡᱟᱦᱟᱱᱟᱜ ᱠᱷᱮᱛᱨᱚ ᱨᱮ ᱱᱚᱜᱼᱚᱭ ᱡᱮ ᱡᱟᱦᱟᱸ ᱨᱤᱧ ᱪᱟᱞᱟᱜ ᱠᱟᱱᱟ ᱯᱨᱳᱜᱨᱟᱢ, ᱵᱷᱤᱰᱤᱭᱳ ᱢᱟᱫᱽᱫᱷᱚᱢ ᱛᱤᱧ ᱞᱟᱹᱭ ᱥᱚᱫᱚᱨᱮᱜᱼᱟ, ᱪᱮᱫᱟᱜ ᱦᱚᱲ ᱠᱚ ᱦᱤᱡᱩᱜ ᱠᱟᱱᱟ? ᱵᱟᱝᱟ, ᱵᱟᱦᱟᱫᱩᱨ ᱫᱟ ᱱᱚᱰᱮ ᱦᱤᱡᱩᱜ ᱠᱟᱱᱟᱭ, ᱵᱷᱤᱰᱤᱭᱳ ᱨᱮ ᱞᱟᱹᱭ ᱞᱮᱜᱼᱟᱭ᱾ ᱡᱩᱫᱤ ᱠᱷᱟᱹᱞᱤ ᱮᱱᱴᱟᱨᱴᱮᱱᱢᱮᱱᱴ ᱞᱟᱹᱭᱟ ᱠᱚ, ᱦᱮᱸ, ᱠᱷᱟᱹᱞᱤ ᱜᱮ ᱞᱟᱹᱭᱮᱜᱼᱟᱭ ᱩᱱᱤ ᱫᱚ, ᱵᱟᱝ, ᱥᱟᱹᱨᱤ ᱜᱮ ᱞᱟᱹᱭ ᱠᱟᱜᱼᱟᱭ, ᱦᱤᱡᱩᱜ ᱜᱮᱭᱟᱭ ᱦᱟᱸᱜ᱾ ᱢᱟᱱᱮ ᱱᱚᱜᱼᱚᱭ ᱱᱚᱝᱠᱟ ᱟᱹᱰᱤᱜᱟᱱ ᱥᱤᱠᱷᱱᱟᱹᱛ ᱡᱤᱱᱤᱥ ᱦᱚᱸ ᱧᱟᱢᱚᱜ ᱠᱟᱱᱟ᱾ ᱤᱧ ᱢᱤᱫᱴᱮᱱ ᱡᱟᱦᱟᱱᱟᱜ ᱤᱧ ᱠᱟᱹᱢᱤᱭᱮᱜᱼᱟ, ᱢᱤᱫᱴᱮᱱ ᱥᱴᱳᱨᱤ ᱥᱟᱯᱳᱡᱽ ᱤᱧ ᱵᱮᱱᱟᱣᱮᱜᱼᱟ, ᱚᱸᱰᱮ ᱢᱩᱪᱟᱹᱫ ᱨᱮ ᱡᱩᱫᱤ ᱢᱚᱨᱟᱞ ᱢᱤᱫᱴᱮᱱ ᱛᱟᱦᱮᱱ ᱠᱟᱱᱟ, ᱛᱚ ᱚᱱᱟ ᱥᱤᱠᱷᱱᱟᱹᱛ ᱞᱮᱠᱟᱛᱮ ᱠᱤᱪᱷᱩ ᱜᱟᱱ ᱠᱚ ᱤᱫᱤᱭᱟ, ᱟᱨ ᱠᱤᱪᱷᱩ ᱜᱟᱱ ᱫᱚ ᱮᱱᱴᱟᱨᱴᱮᱱᱢᱮᱱᱴ ᱞᱮᱠᱟᱛᱮ ᱠᱚ ᱤᱫᱤᱭᱟ᱾ ᱵᱟᱨ ᱨᱚᱠᱚᱢ ᱦᱚᱲ ᱢᱮᱱᱟᱜ ᱠᱚᱣᱟ᱾ ᱢᱮᱱᱠᱷᱟᱱ ᱠᱷᱟᱹᱞᱤ ᱡᱮ ᱵᱚᱱ ᱵᱷᱟᱹᱵᱤᱭᱟ ᱮᱱᱴᱟᱨᱴᱮᱱᱢᱮᱱᱴ, ᱚᱱᱠᱟ ᱫᱚ ᱵᱟᱝ᱾ ᱚᱱᱟ ᱠᱷᱟᱹᱛᱤᱨ ᱡᱟᱛᱨᱟ ᱞᱟᱭᱤᱱ ᱨᱮ ᱡᱟᱦᱟᱸ ᱥᱴᱳᱨᱤ ᱠᱚ ᱵᱮᱱᱟᱜ ᱠᱟᱱᱟ, ᱱᱚᱜᱼᱚᱭ ᱡᱮ ᱠᱚᱠᱚᱭ ᱡᱩᱜᱤ ᱥᱤᱱ ᱛᱟᱦᱮᱱ ᱠᱟᱱᱟ, ᱠᱚᱠᱚᱭ ᱠᱟᱱᱟ ᱠᱚ, ᱱᱚᱣᱟ ᱫᱚ ᱮᱱᱴᱟᱨᱴᱮᱱᱢᱮᱱᱴ ᱞᱮᱠᱟᱛᱮ ᱢᱟ ᱠᱤᱪᱷᱩ ᱜᱟᱱ ᱠᱚ ᱤᱫᱤᱭᱮᱫ ᱜᱮᱭᱟ᱾ ᱦᱳᱭ, ᱪᱟᱞᱚ, ᱱᱚᱣᱟ ᱫᱚ ᱢᱤᱫᱴᱮᱱ ᱥᱤᱱ ᱠᱟᱱᱟ᱾ ᱮᱱᱴᱟᱨᱴᱮᱱᱢᱮᱱᱴ ᱞᱮᱠᱟᱛᱮ ᱵᱟᱠᱚ ᱤᱫᱤᱭᱮᱫᱼᱟ᱾ ᱪᱮᱫᱟᱜ ᱵᱟᱠᱚ ᱤᱫᱤᱭᱮᱫᱼᱟ? ᱡᱩᱫᱤ ᱮᱱᱴᱟᱨᱴᱮᱱᱢᱮᱱᱴ ᱞᱮᱠᱟᱛᱮ ᱠᱚ ᱤᱫᱤ ᱠᱮᱭᱟ, ᱛᱚᱵᱮ ᱯᱩᱭᱥᱟᱹ, ᱥᱟᱹᱨᱤ ᱥᱟᱹᱨᱤ ᱯᱩᱭᱥᱟᱹ ᱫᱚ ᱪᱮᱫ ᱠᱷᱟᱹᱛᱤᱨ ᱠᱚ ᱮᱢᱟ ᱠᱚ ᱠᱟᱱᱟ? ᱡᱟᱦᱟᱸᱭ ᱠᱚᱠᱚᱭ ᱠᱟᱱᱟᱭ, ᱥᱟᱹᱨᱤ ᱥᱟᱹᱨᱤ ᱯᱩᱭᱥᱟᱹ ᱠᱚ ᱮᱢᱟᱭ ᱠᱟᱱᱟ, ᱟᱨᱦᱚᱸ ᱠᱟᱹᱴᱤᱡ ᱠᱚ ᱫᱩᱞᱟᱹᱲ ᱧᱚᱜᱮ ᱠᱟᱱᱟ, ᱟᱨᱦᱚᱸ ᱢᱤᱢᱤᱫᱴᱟᱝ ᱵᱩᱰᱷᱤ ᱠᱚᱢᱟ ᱠᱚ ᱨᱟᱜ ᱩᱛᱟᱹᱨᱟ᱾ ᱪᱤᱠᱟᱹᱛᱮ? ᱩᱱᱠᱩ ᱫᱚ ᱢᱚᱱᱮ ᱵᱷᱤᱛᱤᱨ ᱨᱮᱠᱚ ᱤᱫᱤ ᱠᱟᱜᱼᱟ᱾ ᱡᱟᱛᱨᱟ ᱨᱮᱯᱮ ᱧᱮᱞ ᱠᱟᱜ ᱠᱚᱣᱟ, ᱠᱤᱪᱷᱩ ᱜᱟᱱ ᱠᱞᱤᱯ ᱵᱷᱟᱭᱨᱟᱞ ᱵᱟᱲᱟᱜ ᱜᱮᱭᱟ᱾ ᱡᱟᱛᱨᱟ ᱧᱮᱧᱮᱞ ᱠᱚ ᱫᱩᱲᱩᱵ ᱠᱚᱜᱼᱟ, ᱠᱤᱪᱷᱩ ᱜᱟᱱ ᱵᱟᱹᱦᱩ ᱠᱩᱲᱤ ᱠᱚ, ᱟᱭᱳ ᱦᱚᱲ ᱠᱚ, ᱵᱩᱰᱷᱤ ᱠᱚ, ᱢᱮᱫ ᱠᱷᱚᱡ ᱢᱮᱫ ᱫᱟᱜ ᱡᱚᱨᱚᱜ ᱛᱟᱠᱚᱣᱟ᱾ ᱱᱟᱛᱮ ᱨᱮ ᱥᱤᱱ ᱪᱟᱹᱞᱩ ᱠᱚᱜᱼᱟ, ᱢᱮᱫ ᱠᱷᱚᱡ ᱢᱮᱫ ᱫᱟᱜ ᱡᱚᱨᱚᱜ ᱛᱟᱠᱚᱣᱟ᱾ ᱪᱮᱫ ᱠᱷᱟᱹᱛᱤᱨ ᱢᱮᱫ ᱫᱟᱜ ᱡᱚᱨᱚᱜ ᱠᱟᱱᱟ? ᱩᱱᱠᱩ ᱡᱩᱫᱤ ᱠᱚ ᱵᱷᱟᱹᱵᱤ ᱠᱮᱭᱟ, "ᱳ, ᱡᱟᱛᱨᱟ ᱧᱮᱞᱤᱧ ᱦᱮᱡ ᱟᱠᱟᱱᱟ, ᱴᱤᱠᱚᱴ ᱮᱢ ᱠᱟᱛᱮ ᱤᱧ ᱧᱮᱞᱮᱜᱼᱟ, ᱦᱚᱸ, ᱨᱟᱜᱮᱜᱼᱟ ᱠᱚ, ᱞᱟᱸᱫᱟᱭᱮᱜᱼᱟ ᱠᱚ, ᱮᱱᱮᱡᱮᱜᱼᱟ ᱠᱚ, ᱥᱮᱨᱮᱧᱮᱜᱼᱟ ᱠᱚ, ᱪᱮᱫ?" ᱚᱱᱠᱟ ᱡᱩᱫᱤ ᱩᱭᱦᱟᱹᱨ ᱟᱹᱪᱩᱨ ᱠᱮᱭᱟᱭ, ᱛᱚᱵᱮ ᱫᱚ ᱵᱟᱭ ᱨᱟᱜ ᱠᱮᱭᱟ᱾ ᱩᱱᱤ ᱢᱚᱱᱮ ᱵᱷᱤᱛᱤᱨ ᱨᱮ ᱤᱫᱤ ᱠᱟᱜᱼᱟᱭ, "ᱵᱟᱯᱟ, ᱱᱩᱱᱟᱹᱜ ᱫᱩᱠ, ᱢᱮᱫ ᱠᱷᱚᱡ ᱢᱮᱫ ᱫᱟᱜ ᱡᱚᱨᱚ ᱩᱛᱟᱹᱨᱚᱜ ᱠᱟᱱᱟ᱾" ᱚᱱᱟ ᱠᱷᱟᱹᱛᱤᱨ ᱠᱚᱠᱚᱭ ᱥᱤᱱ ᱡᱚᱠᱷᱟᱡ ᱥᱟᱹᱨᱤ ᱥᱟᱹᱨᱤ ᱯᱩᱭᱥᱟᱹ ᱠᱚ ᱮᱢᱚᱜ ᱠᱟᱱᱟ᱾ ᱢᱮᱱᱫᱚ ᱱᱚᱰᱮ ᱠᱷᱚᱡ ᱠᱤᱪᱷᱩ ᱥᱤᱠᱷᱱᱟᱹᱛᱚᱜ ᱵᱟᱠᱷᱨᱟ ᱦᱚᱸ ᱦᱚᱲ ᱠᱚ ᱪᱟᱞᱟᱣ ᱟᱠᱟᱱᱟ᱾ ᱠᱤᱪᱷᱩ ᱜᱟᱱ ᱡᱤᱱᱤᱥ ᱫᱚ ᱢᱚᱱᱮ ᱵᱷᱤᱛᱤᱨ ᱨᱮᱠᱚ ᱤᱫᱤᱭᱮᱜᱼᱟ᱾ ᱚᱱᱟ ᱠᱷᱟᱹᱛᱤᱨ ᱠᱚᱠᱚᱭ ᱥᱤᱱ ᱫᱚ ᱵᱟᱭ ᱴᱷᱤᱠ ᱠᱟᱱᱟ᱾ ᱫᱟᱭᱟ ᱠᱟᱛᱮᱫ ᱠᱚᱠᱚᱭ ᱥᱤᱱ ᱫᱚ ᱟᱞᱚᱯᱮ ᱫᱚᱦᱚᱭᱟ᱾ ᱟᱹᱰᱤ ᱵᱮᱰ ᱢᱮᱥᱮᱡᱽ ᱪᱟᱞᱟᱜ ᱠᱟᱱᱟ, ᱟᱹᱰᱤ ᱠᱷᱟᱨᱟᱯ ᱢᱮᱥᱮᱡᱽ ᱪᱟᱞᱟᱜ ᱠᱟᱱᱟ ᱥᱳᱥᱟᱭᱴᱤ ᱴᱷᱮᱱ᱾ ᱠᱚᱠᱚᱭ ᱥᱤᱱ ᱵᱚᱫᱚᱞ ᱛᱮ ᱮᱴᱟᱜᱟᱜ ᱫᱚᱦᱚᱭ ᱯᱮ᱾ ᱜᱤᱫᱽᱨᱟᱹ ᱯᱤᱫᱽᱨᱟᱹ ᱠᱚᱠᱚᱭ ᱥᱤᱢ, ᱟᱯᱮ ᱠᱤᱥᱟᱹᱬ ᱦᱚᱲ ᱥᱟᱞᱟᱜ ᱧᱮᱯᱮᱞ ᱦᱚᱪᱚ ᱠᱤᱱ ᱯᱮ᱾ ᱡᱩᱫᱤ ᱜᱤᱫᱽᱨᱟᱹ ᱟᱭᱳ ᱵᱟᱵᱟ ᱠᱤᱱ ᱜᱚᱡ ᱮᱱᱟ, ᱩᱱᱠᱤᱱ ᱠᱤᱥᱟᱹᱬ ᱦᱚᱲ ᱥᱟᱞᱟᱜ ᱧᱮᱯᱮᱞ ᱦᱚᱪᱚ ᱠᱤᱱ ᱯᱮ᱾ ᱩᱱᱠᱤᱱ ᱠᱤᱥᱟᱹᱬ ᱦᱚᱲ ᱱᱩᱠᱤᱱ ᱠᱤᱱ ᱯᱟᱲᱦᱟᱣ ᱠᱤᱱᱟ, ᱯᱟᱲᱦᱟᱣ ᱛᱟᱭᱚᱢ ᱥᱮᱬᱟ ᱦᱚᱲ ᱠᱤᱱ ᱵᱮᱱᱟᱜᱼᱟ, ᱚᱱᱠᱟᱱᱟᱜ ᱥᱤᱱ ᱦᱚᱸ ᱚᱞ ᱯᱮ᱾ ᱟᱨ ᱵᱟᱠᱷᱟᱡ ᱡᱟᱦᱟᱱᱟᱜ ᱜᱮᱠᱤᱱ ᱵᱮᱯᱟᱨᱟ, ᱯᱩᱭᱞᱩ ᱨᱤᱧ ᱞᱟᱹᱭ ᱠᱮᱜᱼᱟ, ᱡᱟᱦᱟᱱᱟᱜ ᱜᱮᱠᱤᱱ ᱵᱮᱯᱟᱨᱟ, ᱚᱥᱩᱵᱤᱫᱷᱟ ᱵᱟᱹᱱᱩᱜᱼᱟ᱾ ᱛᱚ ᱚᱱᱟ ᱫᱚ ᱢᱤᱫ ᱥᱮᱱᱛᱮ ᱵᱟᱰᱟᱭᱚᱜᱼᱟ, ᱵᱟᱝᱟ ᱦᱚ ᱟᱭᱳ ᱵᱟᱵᱟ ᱠᱤᱱ ᱜᱚᱡ ᱮᱱᱟ, ᱱᱤᱛᱚᱜ ᱟᱹᱠᱤᱱ ᱛᱮᱠᱤᱱ ᱠᱟᱹᱢᱤᱭᱮᱜᱼᱟ᱾ ᱵᱟᱝᱟ, ᱟᱭᱳ ᱵᱟᱵᱟ ᱠᱤᱱ ᱜᱚᱡ ᱮᱱᱟ, ᱞᱟᱜᱟ ᱚᱰᱚᱠ ᱠᱮᱫ ᱠᱤᱱᱟ ᱠᱚ, ᱠᱚᱠᱚᱭ, ᱠᱚᱠᱚᱭ᱾ ᱢᱟᱱᱮ ᱠᱟᱹᱢᱤ ᱫᱷᱚᱱᱫᱟ ᱜᱮ ᱵᱟᱹᱱᱩᱜᱼᱟ, ᱠᱚᱭ ᱠᱟᱛᱮᱫ ᱠᱚ ᱟᱹᱥᱩᱞ᱾ ᱢᱟᱱᱮ ᱟᱹᱰᱤ ᱫᱩᱠ ᱵᱩᱡᱷᱟᱹᱜ ᱠᱟᱱᱟ ᱱᱚᱜᱼᱚᱭ ᱱᱚᱣᱟ ᱥᱤᱱ ᱠᱚ ᱧᱮᱞ ᱠᱟᱛᱮᱫ᱾ ᱚᱱᱟ ᱠᱷᱟᱹᱛᱤᱨ ᱱᱚᱣᱟ ᱵᱷᱤᱰᱤᱭᱳᱧ ᱟᱹᱜᱩ ᱠᱮᱜᱼᱟ᱾ ᱱᱚᱣᱟ ᱪᱮᱛᱟᱱ ᱨᱮ ᱱᱤᱦᱟᱹᱛ ᱯᱮ ᱠᱚᱢᱮᱱᱴᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾